ᱡᱚᱢᱢᱩ ᱠᱟᱥᱢᱤᱨ ᱨᱮᱱᱟᱜ ᱩᱛᱱᱟᱹᱣ ᱟᱨ ᱫᱟᱨᱟᱭ ᱠᱟᱱ 2024 ᱞᱳᱠᱥᱚᱵᱷᱟ ᱵᱟᱪᱷᱱᱟᱣ ᱵᱟᱠᱷᱨᱟ ᱱᱚᱨᱮᱱᱫᱨᱚ ᱢᱳᱫᱤ ᱦᱚᱞᱟ ᱡᱚᱢᱢᱩ ᱠᱟᱥᱢᱤᱨ ᱨᱮᱱ 14 ᱜᱚᱴᱟᱝ ᱱᱮᱛᱟ ᱠᱚ ᱥᱟᱶ ᱮ ᱜᱟᱞᱚᱪ ᱠᱮᱫᱟ᱾ ᱳᱭᱮᱥᱴ ᱵᱮᱝᱜᱚᱞ ᱨᱟᱡᱽᱟᱹᱨᱤ ᱨᱮ ᱫᱚᱞ ᱵᱚᱫᱚᱞ ᱠᱷᱮᱞ ᱛᱚᱸᱜᱮ ᱨᱮᱜᱮ ᱢᱮᱱᱟᱜᱼᱟ᱾ ᱦᱚᱞᱟ ᱵᱤᱨᱵᱷᱩᱢ ᱦᱚᱱᱚᱛ ᱨᱮ 105 ᱜᱚᱴᱟᱝ ᱵᱤᱡᱮᱯᱤ ᱠᱟᱹᱢᱤᱭᱟᱹ ᱴᱤᱮᱢᱥᱤ ᱯᱟᱨᱴᱤ ᱨᱮᱠᱚ ᱥᱮᱞᱮᱫ ᱮᱱᱟ᱾ যারা বিজেপি করতো, সেই সমস্ত বিজেপি লোকরা যখন আমাদের নেতৃত্বের সঙ্গে যোগাযোগ করে যে আমরা তৃণমূলের দলে আমরা যোগদান করব, তখন আমরা বললাম, তোমাদের তো শরীরের মধ্যে বিজেপির জীবাণু আছে, সেই বিজেপির জীবাণুগুলোকে আমরা ধ্বংস করে তবে আমরা তোমাদেরকে নেব। ওরা সেই কথায় রাজি হয় এবং আমরা স্যানিটাইজেশন করিয়ে আমরা ওদেরকে দলে যোগদান। ᱳᱰᱤᱥᱟ ᱯᱚᱱᱚᱛ ᱥᱤᱨᱟᱹ ᱢᱚᱱᱛᱨᱤ ᱱᱚᱵᱤᱱ ᱯᱚᱴᱱᱟᱭᱚᱠ ᱦᱚᱞᱟ ᱤᱨᱟᱹᱞ ᱜᱚᱴᱟᱝ ᱦᱚᱱᱚᱛ ᱨᱮ ᱞᱤᱠᱩᱭᱤᱰ ᱢᱮᱰᱤᱠᱮᱞ ᱚᱠᱥᱤᱡᱮᱱ ᱯᱞᱟᱱᱴ ᱟᱨ ᱯᱤᱮᱥᱮ ᱯᱞᱟᱱᱴ ᱨᱮᱱᱟᱜ ᱵᱩᱱᱤᱭᱟᱫᱤ ᱫᱷᱤᱨᱤ ᱛᱷᱟᱯᱚᱱ ᱠᱟᱹᱢᱤ ᱦᱚᱨᱟᱭ ᱩᱨᱟᱹᱞ ᱠᱮᱫᱟ᱾ ᱡᱷᱟᱲᱠᱷᱚᱸᱰ ᱠᱷᱩᱸᱴᱤ ᱦᱚᱱᱚᱛ ᱨᱮᱭᱟᱜ ᱛᱤᱢᱞᱟ ᱟᱹᱛᱩ ᱨᱮᱱᱟᱜ ᱡᱟᱦᱮᱨ ᱛᱷᱟᱱ ᱨᱮ ᱯᱩᱞᱤᱥ ᱠᱮᱢᱯ ᱠᱚ ᱛᱮᱭᱟᱨᱮᱫ ᱛᱟᱦᱮᱸᱱ, ᱢᱮᱱᱠᱷᱟᱱ ᱟᱹᱛᱩ ᱦᱚᱲᱟᱜ ᱞᱟᱹᱭ, ᱫᱷᱚᱨᱚᱢ ᱴᱷᱟᱶ ᱨᱮ ᱠᱮᱢᱯ ᱵᱟᱝ ᱠᱚ ᱵᱮᱱᱟᱣ ᱦᱚᱪᱚᱣᱟᱜᱼᱟ᱾ ᱛᱮᱦᱮᱧ ᱳᱰᱤᱥᱟ ᱯᱚᱱᱚᱛ ᱨᱮᱱᱟᱜ ᱵᱳᱨᱰ ᱚᱯᱷ ᱥᱮᱠᱮᱱᱰᱟᱨᱤ ᱮᱰᱩᱠᱮᱥᱚᱱ ᱯᱟᱦᱴᱟ ᱥᱮᱫ ᱠᱷᱚᱱ 10 ᱪᱟᱱᱟᱪ ᱨᱮᱱᱟᱜ ᱚᱨᱡᱚ ᱥᱟᱠᱟᱢ ᱵᱳᱨᱰ ᱨᱮᱱᱟᱜ ᱳᱭᱮᱵᱥᱟᱭᱤᱴ ᱨᱮᱠᱚ ᱩᱪᱷᱟᱹᱱ ᱥᱚᱫᱚᱨᱟ᱾ ᱳᱭᱮᱥᱴ ᱵᱮᱝᱜᱚᱞ ᱨᱮᱭᱟᱜ ᱥᱳᱱᱟᱨᱯᱩᱨ ᱨᱮ ᱴᱨᱮᱱ ᱜᱩᱱᱩᱨ ᱨᱮᱱᱟᱜ ᱫᱟᱹᱵᱤ ᱛᱮ ᱠᱤᱪᱷᱩ ᱜᱟᱱ ᱦᱚᱲ ᱢᱟᱦᱫᱮᱨ ᱦᱤᱞᱚᱜ ᱴᱨᱮᱱ ᱠᱚ ᱟᱴᱚᱠ ᱞᱮᱫᱼᱟ᱾ আপনারা এমন কিছু কোয়েশ্চেন করবেন না, যাতে প্ররোচনা ছড়াবেন না। যেগুলো বিধি রেস্ট্রিকশন আছে, সেগুলো কোভিডকে ঠেকাবার জন্য। আগে কোভিডটা একদম কমাতে দিন। ᱛᱨᱤᱯᱩᱨᱟ ᱟᱜᱚᱨᱛᱚᱞᱟ ᱨᱮᱱ ᱡᱩᱱᱤᱭᱟᱨ ᱰᱚᱠᱴᱚᱨᱥ ᱠᱚ ᱦᱚᱞᱟ ᱟᱜᱚᱨᱛᱚᱞᱟ ᱜᱚᱵᱷᱚᱨᱱᱢᱮᱱᱴ ᱢᱮᱰᱤᱠᱮᱞ ᱠᱚᱞᱮᱡᱽ ᱥᱟᱢᱟᱝ ᱨᱮ ᱟᱠᱚᱣᱟᱜ ᱵᱤᱨᱳᱫᱷ ᱠᱚ ᱥᱚᱫᱚᱨ ᱠᱮᱫᱟ᱾ ᱩᱱᱠᱩᱣᱟᱜ ᱢᱮᱱ, ᱵᱮᱛᱚᱱ ᱠᱚᱢ ᱠᱷᱟᱹᱛᱤᱨ ᱛᱮᱜᱮ ᱟᱠᱚ ᱫᱚ ᱱᱚᱝᱠᱟᱱ ᱠᱟᱰᱮᱨ ᱠᱚ ᱦᱟᱛᱟᱣ ᱟᱠᱟᱫᱟ᱾ हम लोग को अपना स्टाइपेंड हाइक चाहिए, तो हम लोगों ने ऑफिशियली ड्राफ्ट दिया था, but the demand we have officially made, it was not met, our demand was not met. Jharkhand ᱯᱚᱥᱪᱤᱢᱤ ᱥᱤᱝᱵᱷᱩᱢ ᱛᱷᱚᱱᱚᱛ ᱨᱮᱱ ᱯᱩᱞᱤᱥ ᱥᱩᱱᱩᱣᱟ ᱨᱮ PLFI Naxal ᱠᱚᱢᱟᱱᱰᱟᱨ ᱥᱩᱢᱚᱱ ᱥᱤᱝ ᱠᱚ ᱮᱨᱮᱥᱴ ᱟᱠᱟᱫᱮᱭᱟ᱾ ᱥᱟᱶᱛᱮ ᱟᱨᱦᱚᱸ ᱮᱭᱟᱭ ᱜᱚᱴᱟᱝ ᱦᱚᱲ ᱠᱚ ᱮᱨᱮᱥᱴ ᱟᱠᱟᱫ ᱠᱚᱣᱟ᱾ ᱵᱤᱦᱟᱨ ᱯᱚᱱᱚᱛ ᱨᱮ 28 ᱡᱩᱱ ᱦᱟᱹᱵᱤᱡ ᱨᱤᱢᱤᱞ ᱥᱟᱶᱛᱮ ᱫᱟᱜ ᱡᱟᱹᱲᱤ ᱦᱩᱭ ᱫᱟᱲᱮᱭᱟᱜᱼᱟ᱾ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚᱣᱟᱜ ᱞᱟᱹᱭ, ᱫᱟᱨᱟᱭ ᱠᱟᱱ 26 ᱠᱷᱚᱱ 27 ᱡᱩᱱ ᱦᱟᱹᱵᱤᱡ ᱛᱮ ᱫᱤᱞᱞᱤ ᱨᱮᱦᱚᱸ ᱫᱟᱜ ᱡᱟᱹᱲᱤ ᱦᱩᱭ ᱫᱟᱲᱮᱭᱟᱜᱼᱟ᱾ ᱤᱭᱩᱨᱳ 2020 ᱯᱷᱩᱴᱵᱚᱞ ᱪᱟᱢᱯᱤᱭᱟᱱᱥᱤᱯ ᱜᱨᱩᱯ F ᱨᱮᱱᱟᱜ ᱢᱮᱪ ᱨᱮ ᱦᱟᱝᱜᱮᱨᱤ ᱥᱟᱞᱟᱜ 2-2 ᱜᱳᱞ ᱛᱮᱠᱚ ᱰᱨᱚ ᱠᱮᱫᱟ ᱡᱟᱨᱢᱟᱱᱤ᱾ ᱚᱱᱟ ᱥᱟᱶᱛᱮ ᱨᱟᱣᱩᱱᱰ ᱚᱯᱷ 16 ᱨᱮᱦᱚᱸ ᱠᱚ ᱨᱟᱠᱟᱵ ᱮᱱᱟ᱾